ᱦᱟᱱᱮ ᱩᱱᱠᱩ ᱵᱟᱱᱟ ᱵᱷᱩᱜᱟᱹᱜ ᱠᱟᱱᱟ᱾ ᱥᱟᱱᱟᱢ ᱠᱚ ᱚᱠᱟ ᱞᱮᱠᱟ ᱢᱮᱱᱟᱜ ᱯᱮᱭᱟ? ᱤᱧ ᱦᱚᱸ ᱱᱟᱯᱟᱭ ᱵᱟᱲᱟ ᱜᱮ ᱢᱤᱱᱟᱹᱧᱟ᱾ ᱟᱨ ᱛᱮᱦᱮᱧ ᱫᱚ ᱱᱚᱜᱼᱚ ᱱᱚᱝᱠᱟ ᱵᱩᱨᱩ ᱠᱷᱚᱱᱟᱜ ᱜᱮ ᱵᱞᱚᱜ ᱥᱴᱟᱨᱴ ᱦᱩᱭᱩᱜ ᱠᱟᱱᱟ᱾ ᱟᱨ ᱛᱮᱦᱮᱧ ᱫᱚ ᱦᱮᱡ ᱦᱩᱭ ᱠᱟᱱᱟ ᱥᱮᱸᱫᱽᱨᱟ᱾ ᱟᱨ ᱱᱚᱜᱼᱚ ᱱᱚᱝᱠᱟ ᱠᱚᱲᱟ ᱠᱚ ᱱᱚᱣᱟ ᱠᱚᱨᱮ ᱢᱮᱱᱟᱜ ᱠᱚᱣᱟ᱾ ᱟᱨ ᱱᱟᱛᱮ ᱫᱩᱲᱩᱵ ᱠᱟᱱᱟ ᱠᱚ, ᱱᱟᱛᱮ ᱠᱚᱲᱟ ᱠᱚ ᱠᱟᱹᱡ ᱱᱚᱛᱮ ᱢᱮᱱᱟᱜ ᱠᱚᱣᱟ᱾ ᱟᱨ ᱵᱟᱫ ᱵᱟᱹᱠᱤ ᱫᱚ ᱦᱟᱱᱟ ᱯᱟᱥᱴᱟ ᱨᱮ ᱢᱮᱱᱟᱜ ᱠᱚᱣᱟ, ᱱᱚᱛᱮ ᱞᱟᱛᱟᱨ ᱥᱮᱫ ᱨᱮ᱾ ᱟᱞᱮ ᱡᱟᱦᱟᱸ ᱨᱮ ᱫᱩᱲᱩᱵ ᱠᱟᱱᱟᱞᱮ, ᱱᱚᱣᱟ ᱫᱚ ᱟᱹᱰᱤ ᱪᱮᱛᱟᱱᱟ, ᱪᱮᱛᱟᱱ ᱨᱮ ᱫᱩᱲᱩᱵ ᱠᱟᱱᱟᱞᱮ᱾ ᱟᱨ ᱪᱚᱥᱢᱟ ᱦᱚᱨᱚᱜ ᱦᱩᱭ ᱠᱟᱱᱟ, ᱱᱚᱣᱟ ᱪᱤᱠᱟᱹᱛᱮ ᱡᱩᱡᱩᱵᱷᱩᱡ ᱟᱹᱰᱤ ᱯᱚᱦᱚ ᱟᱹᱪᱩᱨᱚᱜ ᱠᱟᱱᱟ ᱠᱚ, ᱚᱱᱟ ᱠᱷᱟᱹᱛᱤᱨ᱾ ᱟᱨ ᱡᱚᱛᱚ ᱦᱚᱲ ᱞᱮᱠᱟᱜᱮ ᱪᱚᱥᱢᱟ ᱫᱚ ᱦᱚᱨᱚᱜ ᱠᱟᱜ ᱞᱮ, ᱟᱹᱰᱤ ᱯᱚᱦᱚ ᱢᱮᱫ ᱨᱮ ᱵᱚᱞᱚᱱ ᱠᱟᱱᱟ ᱠᱚ᱾ ᱟᱨ ᱚᱱᱟ ᱪᱤᱠᱟᱹ᱾ ᱟᱨ ᱴᱷᱤᱠ ᱜᱮᱭᱟ, ᱛᱚᱵᱮ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚ ᱯᱮ᱾ ᱟᱨ ᱱᱚᱛᱮ ᱱᱩᱭ ᱠᱚᱲᱟ ᱢᱤᱫ ᱵᱟᱨ ᱠᱟᱛᱷᱟ ᱠᱩᱞᱤᱭᱮᱭᱟᱵᱚ ᱥᱮᱸᱫᱽᱨᱟ ᱵᱟᱨᱮᱛᱮ, ᱪᱮᱫ ᱞᱟᱹᱭᱮᱜᱼᱟᱭ᱾ ᱫᱟᱫᱟ, ᱱᱚᱛᱮ ᱢᱤᱫ ᱵᱟᱨ ᱠᱟᱛᱷᱟ ᱞᱟᱹᱭ ᱠᱟᱜ ᱵᱤᱱ᱾ ᱡᱚᱦᱟᱨ ᱜᱮ ᱥᱟᱱᱟᱢ ᱠᱚ᱾ ᱥᱮᱸᱫᱽᱨᱟ ᱞᱮ ᱦᱮᱡ ᱟᱠᱟᱱᱟ ᱟᱨ ᱥᱩᱰᱩᱨ ᱫᱟᱜ ᱠᱚᱪᱟ ᱞᱟᱹᱭᱟᱠᱚ, ᱱᱚᱰᱮ ᱜᱮ ᱵᱟᱱᱟ ᱵᱷᱩᱜᱟᱹᱜ ᱢᱮᱱᱟᱜᱼᱟ ᱪᱮᱛᱟ᱾ ᱟᱨ ᱱᱚᱝᱠᱟ ᱛᱮᱜᱮ ᱥᱩᱠᱨᱤ ᱠᱚᱠᱚ ᱫᱟᱹᱲ ᱨᱟᱠᱟᱵᱼᱟ᱾ ᱮᱱᱠᱷᱟᱱ ᱛᱟᱲᱟᱜ ᱟᱠᱟᱫ ᱠᱚᱣᱟᱞᱮ, ᱧᱮᱞ ᱠᱚᱣᱟ ᱵᱚᱱ, ᱧᱟᱢᱮᱫ ᱠᱚᱣᱟ ᱵᱚᱱ ᱥᱮ ᱵᱟᱝ, ᱧᱟᱢᱮᱫ ᱠᱚᱣᱟ ᱞᱮ ᱥᱮ ᱱᱟᱜ ᱵᱟᱝᱜᱮ᱾ ᱵᱞᱚᱜ ᱨᱮ ᱛᱟᱦᱮᱱ ᱛᱟᱵᱚᱱ ᱯᱮ ᱠᱚᱱᱴᱤᱱᱤᱭᱩ᱾ ᱟᱹᱰᱤ ᱟᱹᱰᱤ ᱥᱟᱨᱦᱟᱣ ᱫᱟᱫᱟ ᱛᱟᱹᱠᱤᱱ, ᱱᱚᱜᱼᱚ ᱱᱚᱝᱠᱟ ᱠᱩᱞᱤ ᱠᱮᱫ ᱠᱤᱱᱟ ᱵᱚ ᱢᱤᱫ ᱵᱟᱨ ᱠᱟᱛᱷᱟ ᱞᱟᱹᱭ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱱᱩᱭ ᱢᱤᱫᱴᱮᱱ ᱵᱟᱹᱵᱩ ᱠᱚᱲᱟ ᱢᱮᱱᱟᱭᱟ, ᱢᱟ ᱪᱚᱥᱢᱟ ᱞᱟᱜᱟᱣ ᱠᱟᱫ ᱫᱚ ᱟᱹᱰᱤ ᱡᱳᱨ ᱦᱤᱨᱳᱭᱮᱫ ᱫᱚ, ᱪᱮᱫ ᱵᱮᱯᱟᱨ? ᱦᱤᱨᱳ ᱫᱚ ᱵᱟᱝ, ᱱᱩᱠᱩ ᱡᱩᱡᱩᱵᱩᱡ ᱠᱚ ᱟᱹᱪᱩᱨᱚᱜ ᱠᱟᱱᱟ ᱠᱚ᱾ ᱱᱚᱜᱼᱚᱭ ᱞᱩᱛᱩᱨᱤᱧ ᱞᱟᱜᱟᱣ ᱟᱠᱟᱫᱼᱟ, ᱩᱱᱠᱩ ᱞᱩᱛᱩᱨ ᱠᱚᱨᱮ ᱥᱚᱠᱛᱚ ᱠᱚ ᱵᱚᱲᱚ ᱵᱚᱲᱚᱜ ᱠᱟᱱᱟ ᱥᱮ ᱟᱥᱚᱞ᱾ ᱟᱨ ᱥᱟᱠᱟᱢ ᱛᱮᱫᱚ ᱪᱟᱵᱟᱜ ᱟᱠᱚ? ᱥᱟᱠᱟᱢ ᱛᱮ ᱞᱩᱛᱩᱨᱤᱧ ᱮᱥᱮᱫ ᱟᱠᱟᱫ, ᱞᱩᱛᱩᱨ᱾ ᱢᱮᱨᱚᱢ ᱞᱩᱛᱩᱨ ᱞᱮᱠᱟ ᱧᱮᱞᱚᱜ ᱠᱟᱱᱟ, ᱦᱟᱱᱛᱮ ᱱᱟᱛᱮ ᱞᱟᱜᱟᱣ ᱟᱠᱟᱫ᱾ ᱢᱮᱨᱚᱢ ᱞᱩᱛᱩᱨ ᱞᱮᱠᱟ ᱟᱥᱚᱞ ᱚᱱᱠᱟᱧ ᱮᱥᱮᱫ ᱧᱚᱜ ᱟᱠᱟᱫᱼᱟ, ᱱᱚᱰᱮ ᱵᱷᱚᱲᱚ ᱵᱷᱚᱲᱚᱜ ᱠᱟᱱᱟ ᱥᱮ ᱞᱩᱛᱩᱨ ᱨᱮ ᱟᱹᱰᱤ᱾ ᱟᱪᱪᱷᱟ, ᱦᱳᱭ᱾ ᱥᱚᱵ ᱥᱚᱢᱚᱭ᱾ ᱟᱨ ᱱᱩᱠᱩ ᱦᱚᱸ ᱟᱹᱰᱤ ᱡᱳᱨ ᱟᱹᱲᱤᱥ ᱦᱚᱪᱚ ᱠᱟᱱᱟ ᱠᱚ, ᱚᱱᱟ ᱠᱷᱟᱹᱛᱤᱨ ᱟᱹᱰᱤ ᱟᱹᱲᱤᱥ, ᱢᱟᱱᱮ ᱟᱹᱰᱤ ᱯᱚᱦᱚ ᱟᱹᱲᱤᱥ, ᱞᱟᱹᱭ ᱜᱮ ᱵᱟᱭ ᱜᱟᱱᱚᱜᱼᱟ, ᱩᱱᱟᱹᱜ ᱡᱳᱨ ᱥᱚᱠᱛᱚ ᱵᱚᱞᱚᱱ ᱠᱟᱱᱟ ᱠᱚ ᱞᱩᱛᱩᱨ ᱨᱮᱦᱚᱸ ᱟᱨ ᱢᱮᱫ ᱨᱮᱦᱚᱸ᱾ ᱱᱤᱛᱚᱜ ᱪᱚᱥᱢᱟ ᱦᱚᱨᱚᱜ ᱟᱠᱟᱱ ᱛᱮ ᱩᱱᱟᱹᱜ ᱵᱟᱠᱚ ᱵᱚᱞᱚᱱ ᱠᱟᱱᱟ ᱠᱚ, ᱴᱷᱤᱠ ᱜᱮ ᱵᱩᱡᱷᱟᱹᱜ ᱠᱟᱱᱟ᱾ ᱟᱨ ᱴᱷᱤᱠ ᱜᱮᱭᱟ, ᱛᱚᱵᱮ ᱟᱞᱮ ᱥᱮᱫᱟᱜ ᱵᱩᱨᱩ ᱠᱚ ᱫᱮᱠᱷᱟᱣ ᱟᱵᱚᱱ ᱠᱟᱹᱱᱟᱹᱧ ᱦᱟᱸᱜ᱾ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚ ᱯᱮ᱾ ᱟᱨ ᱟᱞᱮᱭᱟᱜ ᱵᱩᱨᱩ ᱧᱩᱛᱩᱢ ᱫᱚ ᱪᱮᱫ? ᱯᱟᱣᱲᱟ ᱵᱩᱨᱩ᱾ ᱯᱟᱣᱲᱟ ᱵᱩᱨᱩ᱾ ᱟᱨ ᱱᱤᱛᱚᱜ ᱫᱚ ᱢᱮᱱᱟᱜ ᱞᱮᱭᱟ ᱤᱭᱟᱹ ᱚᱥᱟᱨ ᱵᱷᱤᱛ ᱱᱚᱛᱮ ᱪᱮᱛᱟᱱ ᱥᱮᱫ ᱨᱮ᱾ ᱟᱨ ᱱᱚᱛᱮ ᱠᱷᱚᱱᱟᱜ ᱫᱚ ᱵᱟᱭ ᱧᱮᱞᱚᱜ ᱠᱟᱱᱟ ᱦᱟᱸᱜ, ᱫᱮᱠᱷᱟᱣ ᱟᱵᱚᱱ ᱠᱟᱹᱱᱟᱹᱧ ᱞᱟᱛᱟᱨ ᱥᱮᱫ ᱟᱬᱜᱚ ᱵᱟᱲᱟ ᱠᱟᱛᱮᱫ ᱦᱟᱸᱜ᱾ ᱟᱨ ᱱᱤᱛᱚᱜ ᱫᱚ ᱪᱮᱛᱟᱱ ᱨᱮᱜᱮ ᱢᱮᱱᱟᱜ ᱞᱮᱭᱟ᱾ ᱴᱷᱤᱠ ᱜᱮᱭᱟ ᱛᱚᱵᱮ᱾ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱫᱮᱡ ᱦᱩᱭ ᱠᱟᱱᱟ ᱵᱩᱨᱩ ᱪᱮᱛᱟᱱ, ᱢᱟᱱᱮ ᱫᱷᱤᱨᱤ ᱪᱟᱹᱴᱟᱹᱱᱤ ᱨᱮ᱾ ᱟᱨ ᱱᱚᱜᱼᱚ ᱱᱚᱝᱠᱟ᱾ ᱟᱨ ᱱᱚᱛᱮ ᱨᱮ ᱠᱚᱲᱟ ᱠᱚ ᱢᱮᱱᱟᱜ ᱠᱚᱣᱟ, ᱩᱱᱠᱩ᱾ ᱱᱚᱜᱼᱚ ᱱᱚᱝᱠᱟ ᱟᱹᱰᱤ ᱛᱟᱜᱽᱲᱟ ᱧᱮᱞᱚᱜ ᱠᱟᱱᱟ, ᱟᱹᱰᱤ ᱩᱥᱩᱞ ᱨᱮ ᱫᱮᱡ ᱠᱟᱱᱟᱞᱮ, ᱧᱮᱞ ᱫᱟᱲᱮᱭᱟᱜ ᱠᱟᱱ᱾ ᱱᱚᱜᱼᱚ ᱱᱚᱝᱠᱟ ᱥᱤᱛᱩᱝ ᱦᱚᱸ ᱟᱹᱰᱤ ᱠᱮᱴᱮᱡ ᱜᱮ ᱥᱤᱛᱩᱝ ᱠᱟᱜᱼᱟ ᱯᱩᱨᱟᱹ᱾ ᱤᱭᱟᱹ ᱦᱚᱯᱚᱱᱮᱭᱟ ᱦᱟᱹᱱᱤ᱾ ᱠᱟᱱ ᱜᱮᱭᱟ ᱵᱚᱱ ᱱᱚᱜᱼᱚ ᱱᱚᱝᱠᱟ ᱯᱩᱨᱟᱹ ᱵᱩᱨᱩ ᱨᱮᱦᱚᱸ ᱥᱮᱸᱜᱮᱞ ᱫᱷᱚᱨᱟᱣ ᱠᱟᱜᱼᱟ ᱠᱚ᱾ ᱟᱨ ᱚᱱᱛᱮ ᱨᱮ ᱢᱤᱫᱴᱮᱱ ᱦᱟᱹᱬᱩ ᱦᱚᱯᱚᱱ ᱧᱟᱢ ᱞᱮᱫᱮᱭᱟᱞᱮ, ᱧᱮᱧᱟᱢ ᱞᱮᱫᱮᱭᱟᱞᱮ, ᱧᱟᱢ ᱫᱚ ᱵᱟᱝ᱾ ᱟᱨ ᱱᱚᱜᱼᱚ ᱱᱚᱝᱠᱟ ᱧᱮᱞᱚᱜ ᱠᱟᱱᱟ᱾ ᱩᱱᱠᱩ ᱦᱟᱱᱮ ᱦᱟᱱᱟ ᱠᱚᱨᱮ ᱦᱚᱲ ᱧᱮᱞ ᱠᱚ ᱪᱟᱞᱟᱜ ᱠᱟᱱᱟ᱾ ᱟᱨ ᱦᱚᱲ ᱧᱮᱞ ᱠᱚᱯᱮ, ᱦᱟᱱᱮ ᱩᱱᱠᱩ ᱠᱚ ᱟᱹᱰᱤ ᱠᱟᱹᱡ ᱠᱟᱹᱡ ᱧᱮᱞᱚᱜ ᱠᱟᱱᱟ ᱠᱚ, ᱩᱱᱠᱤᱱ ᱵᱟᱨ ᱦᱚᱲ ᱛᱟᱲᱟᱢ ᱠᱟᱜ ᱠᱤᱱ᱾ ᱟᱨ ᱯᱩᱨᱟᱹ ᱪᱮᱛᱟᱱ ᱨᱮ ᱟᱞᱮ ᱫᱚ ᱫᱮᱡ ᱠᱟᱱᱟᱞᱮ ᱱᱚᱜᱼᱚ ᱱᱚᱣᱟ ᱫᱷᱤᱨᱤ ᱨᱮ᱾ ᱟᱨ ᱱᱩᱭ ᱠᱚᱲᱟ ᱦᱚᱸ ᱱᱚᱛᱮ ᱨᱮ᱾ ᱟᱨ ᱦᱟᱱᱛᱮ ᱨᱮ ᱢᱤᱫ ᱦᱚᱲ ᱢᱮᱱᱟᱭᱟ ᱱᱚᱣᱟ ᱠᱚᱨᱮ᱾ ᱨᱮᱫᱚ ᱵᱟᱱᱟ ᱵᱷᱩᱜᱟᱹᱜ ᱢᱮᱱᱟᱜᱼᱟ ᱱᱚᱣᱟ ᱠᱚᱨᱮ᱾ ᱟᱹᱰᱤ ᱵᱚᱛᱚᱨ ᱜᱮ ᱵᱩᱡᱷᱟᱹᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱱᱚᱜᱼᱚ ᱱᱚᱝᱠᱟ ᱟᱹᱰᱤ ᱛᱟᱜᱽᱲᱟ ᱧᱮᱞᱚᱜ ᱠᱟᱱᱟ᱾ ᱵᱟᱨ ᱦᱚᱲ ᱦᱤᱡᱩᱜ ᱠᱟᱱᱟ ᱠᱤᱱ, ᱧᱮᱞ ᱫᱟᱲᱮ ᱠᱤᱱ ᱠᱟᱱ ᱜᱮᱭᱟ ᱵᱚ᱾ ᱚᱱᱛᱮ ᱪᱮᱛᱟᱱ ᱥᱮᱫ ᱠᱷᱚᱱᱟᱜ ᱟᱬᱜᱚ ᱦᱤᱡᱩᱜ ᱠᱟᱱᱟ ᱠᱤᱱ᱾ ᱟᱨ ᱱᱚᱜᱼᱚ ᱱᱚᱝᱠᱟ ᱡᱟᱭᱜᱟ ᱧᱮᱞᱚᱜ ᱠᱟᱱᱟ, ᱱᱚᱜᱼᱚ ᱱᱚᱝᱠᱟ᱾ ᱚᱱᱛᱮ ᱫᱚ ᱟᱹᱰᱤ ᱞᱟᱛᱟᱨᱟ᱾ ᱟᱨ ᱱᱤᱛᱚᱜ ᱪᱟᱞᱟᱜ ᱦᱩᱭᱩᱜ ᱠᱟᱱᱟ ᱞᱟᱛᱟᱨ ᱥᱮᱫ ᱜᱮ, ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱚᱱᱛᱮ ᱠᱚᱲᱟ ᱠᱚ ᱧᱟᱢ ᱠᱟᱜ ᱠᱚᱣᱟᱞᱮ ᱱᱤᱛᱚᱜ, ᱡᱟᱨᱯᱟ ᱠᱚ ᱥᱮᱴᱮᱨ ᱠᱟᱱᱟ ᱠᱚ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱢᱟᱭᱟᱝ, ᱥᱩᱠᱨᱤ ᱢᱟᱭᱟᱝ ᱥᱮ ᱪᱮᱫ ᱢᱟᱭᱟᱝ ᱧᱮᱞᱚᱜ ᱠᱟᱱᱟ ᱱᱚᱜᱼᱚ ᱱᱚᱣᱟ ᱱᱚᱝᱠᱟᱛᱮ᱾ ᱮᱠᱫᱚᱢ ᱦᱟᱱᱮ ᱦᱟᱱᱛᱮ ᱦᱚᱸ ᱧᱮᱞᱚᱜ ᱠᱟᱱ ᱜᱮᱭᱟ, ᱱᱚᱝᱠᱟᱛᱮ ᱫᱟᱹᱲ ᱠᱟᱜᱼᱟᱭ ᱵᱚᱫᱷᱚᱭ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱱᱚᱜᱼᱚᱭ ᱱᱚᱜᱼᱚ ᱱᱚᱣᱟ ᱠᱚᱨᱮ᱾ ᱟᱨ ᱯᱩᱨᱟᱹ ᱱᱤᱛᱚᱜ ᱫᱚ ᱢᱟᱭᱟᱝ ᱯᱟᱸᱡᱟ ᱯᱟᱸᱡᱟ ᱛᱮ ᱩᱴᱷᱟᱹᱜ ᱠᱟᱱᱟᱞᱮ, ᱚᱠᱟ ᱥᱮᱫ ᱫᱟᱹᱲ ᱠᱟᱜᱼᱟ, ᱚᱠᱟ ᱥᱮᱫ ᱵᱟᱝᱟ᱾ ᱟᱨ ᱱᱩᱠᱩ ᱠᱚᱲᱟ ᱠᱚᱧ ᱧᱮᱞ ᱫᱟᱲᱮ ᱠᱚ ᱠᱟᱱ ᱜᱮᱭᱟ ᱠᱚ, ᱯᱩᱨᱟᱹ ᱟᱹᱰᱤ ᱥᱟᱹᱨᱫᱤ ᱱᱤᱛᱚᱜ ᱫᱚ ᱪᱷᱩᱴᱟᱹᱣ ᱦᱩᱭ ᱠᱟᱱᱟ ᱢᱟᱭᱟᱝ ᱯᱟᱸᱡᱟ᱾ ᱟᱨ ᱛᱤᱱᱟᱹᱜ ᱡᱷᱟᱹᱞ ᱩᱴᱷᱟᱹᱣ ᱠᱟᱱᱟᱭ ᱦᱟᱸᱜ, ᱚᱱᱟ ᱫᱚ ᱞᱟᱹᱭ ᱢᱩᱥᱠᱤᱞ ᱜᱮᱭᱟ, ᱩᱱᱟᱹᱜ ᱥᱮᱬᱟ ᱵᱩᱨᱩ ᱠᱟᱱᱟ᱾ ᱵᱟᱱᱟ ᱵᱷᱩᱜᱟᱹᱜ ᱠᱟᱱᱟ, ᱱᱚᱜᱼᱚᱭ ᱫᱮᱠᱷᱟᱣ ᱟᱵᱚᱱ ᱠᱟᱱᱟ ᱯᱩᱨᱟᱹ ᱵᱷᱤᱛᱤᱨ ᱵᱚᱞᱚ ᱠᱟᱛᱮ᱾ ᱵᱟᱱᱟ ᱫᱚ ᱱᱤᱛᱚᱜ ᱫᱚ ᱵᱟᱹᱱᱩᱜ ᱮᱭᱟ, ᱢᱮᱱᱠᱷᱟᱱ ᱫᱚ ᱟᱰᱰᱟ ᱫᱚ ᱟᱹᱰᱤ ᱛᱟᱜᱽᱲᱟ, ᱯᱩᱨᱟᱹ ᱵᱷᱩᱠᱩ ᱠᱚ ᱧᱮᱞ ᱫᱟᱲᱮᱭᱟᱜ ᱠᱟᱱ ᱜᱮᱭᱟ ᱵᱚ᱾ ᱱᱚᱜᱼᱚ ᱱᱚᱝᱠᱟ, ᱚᱱᱠᱟ ᱯᱩᱨᱟᱹ ᱧᱮᱞᱚᱜ ᱠᱟᱱᱟ᱾ ᱟᱨ ᱵᱟᱨᱦᱮ ᱠᱷᱚᱱᱟᱜ ᱫᱮᱠᱷᱟᱣ ᱟᱵᱚᱱ ᱠᱟᱱᱟ, ᱱᱚᱜᱼᱚ ᱱᱚᱝᱠᱟ ᱯᱩᱨᱟᱹ ᱫᱷᱤᱨᱤ ᱪᱟᱹᱴᱟᱹᱱᱤ ᱞᱟᱛᱟᱨ ᱨᱮ ᱵᱟᱱᱟ ᱵᱚᱥᱛᱤ ᱟᱰᱰᱟ ᱠᱟᱱ ᱛᱟᱭᱟ, ᱢᱮᱱᱠᱷᱟᱱ ᱫᱚ ᱵᱟᱹᱱᱩᱜ ᱠᱟᱫᱮᱭᱟ ᱱᱤᱛᱚᱜ ᱫᱚ᱾ ᱟᱨ ᱯᱩᱨᱟᱹ ᱟᱹᱰᱤ ᱰᱮᱧᱡᱟᱨ ᱥᱤᱱ ᱠᱟᱱᱟ ᱱᱚᱣᱟ ᱫᱚ᱾ ᱱᱚᱝᱠᱟᱛᱮ ᱪᱤᱠᱟᱹᱛᱮ ᱡᱮ ᱨᱟᱠᱟᱵᱼᱟᱭ ᱵᱟᱱᱟ, ᱴᱷᱤᱠᱟᱹᱱ ᱢᱟ ᱯᱩᱨᱟᱹ ᱱᱤᱡᱮ ᱟᱬᱜᱚ ᱜᱮ ᱟᱹᱰᱤ ᱵᱚᱨᱚ ᱜᱮ ᱵᱩᱡᱷᱟᱹᱜ ᱠᱟᱱᱟ, ᱢᱮᱱᱠᱷᱟᱱ ᱫᱚ ᱟᱨ ᱱᱟᱛᱮ ᱦᱚᱸ ᱟᱹᱰᱤ ᱩᱥᱩᱞ ᱦᱟᱱᱮ ᱦᱟᱱᱮ ᱟᱬᱜᱚ ᱛᱮᱜᱮ ᱞᱟᱸᱜᱟ ᱜᱮ ᱟᱹᱰᱤ ᱡᱳᱨ ᱵᱩᱡᱷᱟᱹᱣᱮᱱᱟ᱾ ᱢᱮᱱᱠᱷᱟᱱ ᱫᱚ ᱪᱤᱠᱟᱹᱭᱟᱢ, ᱥᱮᱸᱫᱽᱨᱟ ᱦᱮᱡ ᱦᱩᱭ ᱠᱟᱱᱟ, ᱟᱫᱚ ᱟᱬᱜᱚ ᱦᱩᱭᱩᱜ ᱠᱟᱱᱟ ᱠᱚᱥᱴᱚ ᱢᱚᱥᱴᱚ᱾ ᱱᱚᱣᱟ ᱫᱚ ᱪᱮᱫ ᱞᱟᱹᱭᱟᱠᱚ ᱛᱚᱵᱮ? ᱦᱚᱸ? ᱥᱩᱰᱩᱨ ᱫᱟᱜ᱾ ᱱᱚᱜᱼᱚ ᱱᱚᱣᱟ ᱠᱟᱱᱟ ᱥᱩᱰᱩᱨ ᱫᱟᱜ, ᱧᱮᱞ ᱫᱟᱲᱮᱭᱟᱜ ᱠᱟᱱ ᱜᱮᱭᱟ ᱵᱚ᱾ ᱟᱨ ᱱᱚᱝᱠᱟ ᱯᱩᱨᱟᱹ ᱫᱟᱜ ᱯᱮᱨᱮᱡᱮᱫ ᱛᱟᱹᱞᱤᱧᱟᱭ᱾ ᱱᱚᱜᱼᱚ ᱱᱚᱝᱠᱟ ᱧᱮᱞᱚᱜ ᱠᱟᱱᱟ᱾ ᱛᱮᱛᱟᱝ ᱡᱟᱞᱟᱛᱮ ᱫᱟᱜ ᱮ ᱯᱮᱨᱮᱡᱮᱜᱼᱟ᱾ ᱱᱚᱰᱮ ᱟᱹᱰᱤ ᱡᱳᱨ ᱰᱷᱚᱲᱟ, ᱦᱮᱸ? ᱱᱚᱰᱮ? ᱦᱚᱸ᱾ ᱤᱭᱟᱹ ᱥᱚᱢᱚᱭ ᱦᱤᱡᱩᱜ ᱢᱮᱥᱮ, ᱵᱚᱦᱩᱛ ᱰᱮᱧᱡᱟᱨ ᱫᱟᱜ ᱡᱚᱨᱚᱜᱼᱟ ᱱᱚᱰᱮ᱾ ᱟᱥᱟᱲ ᱵᱚᱸᱜᱟ᱾ ᱱᱚᱰᱮ ᱰᱷᱚᱲᱟ ᱦᱚᱸ ᱟᱹᱰᱤ ᱡᱳᱨ ᱰᱷᱚᱲᱟ ᱯᱟᱞᱮ ᱧᱮᱞᱚᱜ ᱠᱟᱱ ᱫᱚ ᱦᱮᱸᱫᱮ ᱜᱮ᱾ ᱦᱮᱸ? ᱵᱟᱝ᱾ ᱯᱩᱨᱟᱹ ᱱᱚᱛᱮ ᱫᱚ ᱯᱷᱳᱴᱳ ᱪᱟᱞᱟᱜ ᱠᱟᱱᱟ᱾ ᱱᱚᱣᱟ ᱜᱷᱚᱸᱜᱚᱨ ᱠᱟᱱᱟ, ᱵᱟᱹᱲᱤ ᱥᱮᱬᱟ ᱜᱷᱚᱸᱜᱚᱨ᱾ ᱞᱟᱹᱭ ᱵᱤᱱ, ᱤᱭᱟᱹ ᱜᱷᱚᱸᱜᱚᱨ ᱠᱟᱱᱟ, ᱥᱩᱰᱩ ᱫᱟᱜ᱾ ᱥᱩᱰᱩ ᱫᱟᱜ, ᱱᱚᱣᱟ ᱜᱷᱚᱸᱜᱚᱨ ᱠᱟᱱᱟ᱾ ᱟᱨ ᱱᱚᱜᱼᱚ ᱱᱚᱛᱮ ᱨᱮ ᱥᱩᱰᱩ ᱫᱟᱜ, ᱫᱟᱜ ᱡᱚᱨᱚᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱱᱚᱛᱮ ᱨᱮ ᱯᱩᱠᱷᱨᱤ ᱞᱮᱠᱟ ᱢᱮᱱᱟᱜᱼᱟ ᱪᱮᱛᱟᱱ ᱥᱮᱫ ᱨᱮ, ᱚᱱᱛᱮ ᱠᱷᱚᱱᱟᱜ ᱜᱮ ᱞᱤᱸᱡᱤ ᱡᱚᱨᱚᱜ ᱠᱟᱱᱟ᱾ ᱟᱨ ᱱᱚᱛᱮ ᱨᱮᱫᱚ ᱥᱮᱞᱯᱷᱤ ᱦᱟᱛᱟᱣᱮᱫ ᱛᱟᱹᱞᱤᱧᱟ᱾ ᱱᱚᱣᱟ ᱜᱷᱚᱸᱜᱚᱨ ᱟᱹᱰᱤ ᱛᱟᱜᱽᱲᱟ ᱧᱮᱞᱚᱜ ᱠᱟᱱᱟ ᱥᱮ, ᱚᱱᱮ ᱧᱮᱞ ᱫᱟᱲᱮᱭᱟᱜ ᱠᱟᱱ ᱜᱮᱭᱟ ᱵᱚᱱ ᱯᱩᱨᱟᱹ᱾ ᱟᱨ ᱱᱚᱜᱼᱚ ᱱᱚᱝᱠᱟ ᱯᱷᱳᱴᱳ ᱟᱠᱟᱱ ᱛᱟᱠᱚᱣᱟ, ᱚᱱᱮ ᱧᱮᱞ ᱫᱟᱲᱮᱭᱟᱜ ᱠᱟᱱ ᱜᱮᱭᱟ ᱵᱚᱱ᱾ ᱯᱟᱣᱟᱨ ᱛᱮ ᱯᱷᱳᱴᱳ ᱵᱟᱭ ᱠᱮᱯᱪᱟᱨ ᱫᱟᱲᱮᱭᱟᱜ ᱠᱟᱱᱟ ᱯᱷᱳᱱ ᱨᱮᱱᱟᱜ᱾ ᱟᱨ ᱱᱚᱜᱼᱚ ᱱᱚᱝᱠᱟ ᱯᱩᱨᱟᱹ ᱫᱷᱤᱨᱤ ᱞᱟᱛᱟᱨ ᱨᱮ ᱫᱩᱲᱩᱵ ᱠᱟᱱᱟᱞᱤᱧ, ᱟᱹᱰᱤ ᱵᱚᱨᱚ ᱵᱩᱡᱷᱟᱹᱜ ᱠᱟᱱᱟ᱾ ᱵᱩᱞᱤᱭᱟᱹ ᱜᱚᱨᱟ ᱢᱟᱹᱡᱷᱤ ᱵᱟᱵᱟ, ᱞᱮᱠᱲᱟ ᱜᱚᱨᱟ ᱢᱟᱹᱡᱷᱤ ᱵᱟᱵᱟ, ᱢᱩᱰᱟᱹᱜᱷᱟᱹᱴᱤ ᱜᱚᱨᱟ ᱢᱟᱹᱡᱷᱤ ᱵᱟᱵᱟ ᱟᱨ ᱟᱥᱟᱢᱵᱚᱱᱤ ᱜᱚᱨᱟ ᱢᱟᱹᱡᱷᱤ ᱵᱟᱵᱟ, ᱟᱹᱵᱤᱱ ᱟᱯᱮ ᱡᱟᱦᱟᱸ ᱛᱤᱱᱟᱹᱜ ᱜᱮ ᱵᱷᱟᱨ ᱯᱮ ᱮᱢ ᱟᱠᱟᱫ, ᱟᱯᱮ ᱟᱯᱮᱭᱟᱜ ᱵᱷᱟᱨ ᱱᱚᱰᱮ ᱟᱹᱣᱨᱤ ᱯᱮ ᱥᱚᱫᱚᱨ ᱛᱟᱵᱚᱱᱟ᱾ ᱛᱚ ᱟᱥᱟᱭᱟᱞᱮ ᱟᱨ ᱟᱥᱚᱜ ᱟᱞᱮ᱾ ᱭᱟ ᱛᱚᱵᱮ ᱱᱚᱜᱼᱚ ᱱᱚᱝᱠᱟ ᱛᱮᱦᱮᱧᱟᱜ ᱥᱮᱸᱫᱽᱨᱟ ᱦᱮᱡ ᱦᱩᱭ ᱞᱮᱱ ᱛᱟᱦᱮᱸᱜᱼᱟ᱾ ᱟᱫᱚ ᱥᱮᱸᱫᱽᱨᱟ ᱨᱮ ᱢᱟᱛᱚ ᱢᱤᱫᱴᱮᱡ ᱦᱚᱸ ᱵᱟᱞᱮ ᱜᱚᱡ ᱫᱟᱲᱮᱭᱟᱜ ᱠᱚᱣᱟᱞᱮ᱾ ᱟᱨ ᱱᱤᱛᱚᱜ ᱫᱚ ᱢᱮᱱᱟᱜ ᱞᱮᱭᱟ ᱪᱤᱨᱩᱜᱚᱰᱟ ᱥᱮᱫ ᱨᱮ, ᱱᱚᱛᱮ, ᱱᱚᱜᱼᱚ ᱱᱚᱛᱮ ᱧᱮᱞ ᱫᱟᱲᱮᱭᱟᱜ ᱠᱟᱱ ᱜᱮᱭᱟ ᱵᱚ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱫᱚ ᱱᱚᱝᱠᱟ ᱠᱟᱜᱼᱟ ᱵᱚ, ᱱᱤᱝᱠᱟᱹ ᱜᱮ᱾ ᱟᱨ ᱵᱷᱤᱰᱤᱭᱳ ᱡᱩᱫᱤ ᱠᱩᱥᱤᱭᱟᱜ ᱠᱷᱟᱱ ᱯᱮ ᱞᱟᱭᱤᱠ ᱛᱟᱵᱚ ᱯᱮ, ᱟᱨ ᱪᱮᱱᱮᱞ ᱨᱮ ᱱᱟᱣᱟ ᱜᱮ ᱠᱷᱟᱱ ᱯᱮ ᱥᱟᱵᱥᱠᱨᱟᱭᱤᱵ ᱛᱟᱵᱚ ᱯᱮ, ᱟᱨᱦᱚᱸ ᱱᱟᱣᱟ ᱱᱟᱣᱟ ᱵᱷᱤᱰᱤᱭᱳ ᱟᱯᱮ ᱴᱷᱮᱱ ᱦᱤᱡᱩᱜᱼᱟ᱾ ᱟᱨ ᱴᱷᱤᱠ ᱜᱮᱭᱟ ᱛᱚᱵᱮ, ᱢᱩᱪᱟᱹᱫ ᱨᱮ ᱥᱟᱱᱟᱢ ᱠᱚᱜᱮ ᱡᱚᱦᱟᱨ ᱜᱮ᱾